ᱥᱟᱱᱟᱢ ᱠᱚ ᱡᱚᱦᱟᱨ ᱜᱮ, ᱟᱹᱞᱤᱧ ᱜᱮ ᱡᱷᱚᱜᱽᱱᱟᱛᱷ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ᱾ ᱵᱟᱥ, ᱟᱹᱞᱤᱧ ᱦᱚᱸ ᱢᱚᱡᱽ ᱜᱮ ᱢᱮᱱᱟᱜ ᱞᱤᱧᱟ ᱟᱨ ᱱᱟᱯᱟᱭ ᱜᱮ ᱢᱮᱱᱟᱜ ᱞᱤᱧᱟ᱾ ᱛᱚ ᱛᱮᱦᱮᱧ ᱞᱤᱧ ᱪᱟᱞᱟᱜ ᱠᱟᱱ ᱛᱟᱦᱮᱱ ᱵᱚᱲᱦᱟᱜᱩᱲᱟᱹ, ᱟᱨ ᱵᱚᱲᱦᱟᱜᱩᱲᱟᱹ ᱪᱟᱞᱟᱜ ᱪᱟᱞᱟᱜ ᱛᱮ ᱧᱮᱞ ᱦᱩᱭᱱᱟ ᱢᱤᱫᱴᱮᱱ ᱡᱟᱭᱜᱟ ᱨᱮ, ᱡᱟᱦᱟᱸ ᱫᱚ ᱱᱚᱣᱟ ᱫᱚ ᱦᱩᱭᱩᱜ ᱠᱟᱱᱟ ᱟᱞᱮ ᱠᱮᱥᱚᱨᱫᱟ ᱠᱚ ᱢᱮᱛᱟᱜ ᱠᱟᱱᱟ, ᱠᱮᱥᱚᱨᱫᱟ, ᱦᱮᱸ ᱥᱮ, ᱢᱚᱱᱤ ᱠᱮᱥᱚᱨᱫᱟ᱾ ᱟᱨ ᱱᱚᱰᱮ ᱜᱮ ᱢᱤᱫᱴᱟᱝ ᱴᱨᱟᱠ, ᱢᱮᱱᱫᱚ ᱴᱨᱟᱠ, ᱢᱮᱱᱫᱚ ᱯᱩᱨᱟᱹ ᱧᱩᱨ ᱟᱠᱟᱱᱟ᱾ ᱛᱚ ᱱᱚᱣᱟ ᱳᱵᱷᱟᱨ ᱵᱨᱤᱡᱽ ᱱᱚᱣᱟ ᱯᱮ ᱧᱮᱞ ᱫᱟᱲᱮᱭᱟᱜ ᱠᱟᱱ ᱛᱟᱵᱚᱱᱟ, ᱳᱵᱷᱟᱨ ᱵᱨᱤᱡᱽ ᱞᱟᱦᱟ ᱥᱮᱫ ᱱᱚᱜᱼᱚᱭ᱾ ᱛᱚ ᱱᱚᱰᱮ ᱧᱩᱨ ᱟᱠᱟᱱᱟ᱾ ᱟᱫᱚ ᱚᱱᱟᱜᱮ ᱠᱟᱹᱴᱤᱡ ᱤᱧ ᱫᱮᱠᱷᱟᱣ ᱟᱯᱮ ᱛᱟᱵᱚᱱᱟ᱾ ᱟᱨ ᱡᱟᱦᱟᱸ ᱛᱤᱱᱟᱹᱜ ᱵᱞᱚᱜ ᱨᱮ ᱟᱨ ᱵᱟᱝ ᱵᱷᱤᱰᱤᱭᱳ ᱨᱮ ᱢᱮᱱᱟᱜ ᱯᱮ ᱛᱟᱵᱚᱱᱟ, ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱯᱮ ᱚᱠᱟ ᱥᱤᱥᱴᱮᱢ ᱛᱮ ᱧᱩᱨ ᱟᱠᱟᱱᱟ, ᱚᱱᱟ ᱨᱮᱱᱟᱜ ᱥᱟᱱᱟᱢᱤᱧ ᱫᱮᱠᱷᱟᱣᱮᱫᱼᱟ᱾ ᱛᱚ ᱱᱚᱣᱟ ᱜᱟᱹᱰᱤ ᱫᱚ ᱵᱚᱲᱦᱟᱜᱩᱲᱟᱹ ᱥᱟᱭᱤᱰ ᱥᱮᱱ ᱠᱷᱚᱱ ᱦᱤᱡᱩᱜ ᱠᱟᱱ ᱛᱟᱦᱮᱱ ᱟᱨ ᱴᱟᱴᱟ ᱥᱮᱱ ᱪᱟᱞᱟᱜ ᱠᱟᱱ ᱛᱟᱦᱮᱱ᱾ ᱛᱚ ᱱᱚᱰᱮ ᱢᱤᱫᱴᱟᱝ ᱳᱵᱷᱟᱨ ᱵᱨᱤᱡᱽ ᱧᱟᱢᱚᱜᱼᱟ, ᱡᱟᱦᱟᱸ ᱫᱚᱠᱚ ᱢᱮᱛᱟᱜ ᱠᱟᱱᱟ ᱠᱮᱥᱚᱨᱫᱟ ᱢᱚᱦᱚᱞᱤᱥᱚᱞ᱾ ᱛᱚ ᱰᱨᱟᱭᱵᱷᱟᱨ ᱚᱠᱟ ᱢᱩᱰ ᱨᱮ ᱛᱟᱦᱮᱸ ᱠᱟᱱᱟ ᱵᱟᱝ ᱞᱟᱹᱭᱟᱹᱜᱚᱜᱼᱟ᱾ ᱛᱚ ᱡᱟᱹᱯᱤᱫ ᱥᱟᱱᱟᱭᱮ ᱠᱟᱱ ᱛᱟᱦᱮᱱ ᱥᱮ ᱪᱮᱫ ᱪᱤᱠᱟᱹᱭᱮᱫ ᱛᱟᱦᱮᱱ, ᱪᱮᱫ ᱞᱮᱠᱟ ᱴᱚᱠᱠᱚᱨ ᱠᱮᱜᱼᱟᱭ, ᱟᱹᱰᱤ ᱪᱤᱱᱛᱟᱹ ᱨᱮᱱᱟᱜ ᱠᱟᱛᱷᱟ ᱠᱟᱱᱟ᱾ ᱛᱚ ᱰᱟᱞᱟ ᱫᱚ ᱵᱟᱭ ᱯᱟᱞᱴᱤ ᱞᱮᱱᱟ, ᱟᱨ ᱵᱚᱦᱚᱜ ᱫᱚ ᱧᱮᱞ ᱫᱟᱲᱮᱭᱟᱜ ᱠᱟᱱᱟ ᱯᱮ ᱯᱩᱨᱟᱹ ᱮᱠᱫᱚᱢ ᱯᱟᱞᱴᱤ ᱠᱟᱱᱟ, ᱪᱟᱠᱱᱟᱪᱩᱨ ᱪᱟᱵᱟ ᱟᱠᱟᱱᱟ, ᱪᱟᱠᱟ ᱠᱚ ᱵᱚᱡ ᱟᱠᱟᱱᱟ, ᱡᱚᱡᱚᱢᱤ ᱞᱮᱠᱟ ᱪᱟᱦᱟᱵ ᱟᱠᱟᱫ ᱧᱮᱞ ᱫᱟᱲᱮᱭᱟᱜ ᱠᱟᱱᱟ ᱯᱮ᱾ ᱟᱨ ᱟᱹᱰᱤ ᱵᱷᱚᱭᱚᱝᱠᱚᱨ ᱜᱮ ᱧᱮᱞᱚᱜ ᱠᱟᱱᱟ᱾ ᱟᱨ ᱥᱟᱶᱛᱮ ᱰᱤᱡᱮᱞ ᱴᱟᱝᱠᱤ ᱦᱚᱸ ᱯᱩᱨᱟᱹ ᱪᱟᱜᱟᱲ ᱟᱠᱟᱱᱟ, ᱯᱷᱟᱴᱟᱣ ᱟᱠᱟᱱᱟ, ᱟᱨ ᱯᱩᱨᱟᱹ ᱰᱟᱦᱟᱨ ᱨᱮ, ᱥᱚᱲᱚᱠ ᱨᱮ ᱰᱤᱡᱮᱞ ᱯᱩᱨᱟᱹ ᱦᱤᱨᱤᱡ ᱟᱠᱟᱱᱟ᱾ ᱛᱚ ᱵᱷᱟᱜᱽᱜᱚ ᱨᱮᱱᱟᱜ ᱠᱟᱛᱷᱟ ᱠᱟᱱᱟ, ᱰᱤᱡᱮᱞ ᱴᱟᱝᱠᱤ ᱯᱷᱟᱴᱟᱣ ᱨᱮᱦᱚᱸ ᱥᱮᱸᱜᱮᱞ ᱵᱟᱭ ᱞᱟᱜᱟᱣ ᱮᱱᱟ᱾ ᱱᱚᱣᱟ ᱜᱮ ᱟᱹᱰᱤ ᱱᱟᱯᱟᱭ ᱠᱟᱛᱷᱟ, ᱵᱟᱝᱠᱷᱟᱱ ᱟᱹᱰᱤ ᱮᱴᱠᱮᱴᱚᱬᱮ ᱦᱩᱭ ᱠᱚᱜᱼᱟ᱾ ᱛᱚ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱮᱠᱪᱩᱭᱮᱞᱤ ᱜᱟᱹᱰᱤ ᱫᱚ ᱦᱩᱭᱩᱜ ᱠᱟᱱᱟ NL 01 A E 2819᱾ ᱛᱚ ᱴᱷᱤᱠ ᱜᱮᱭᱟ᱾ ᱟᱨ ᱱᱚᱣᱟ ᱜᱟᱹᱰᱤ ᱫᱚ ᱮᱠᱪᱩᱭᱮᱞᱤ ᱦᱤᱡᱩᱜ ᱠᱟᱱ ᱛᱟᱦᱮᱱ ᱵᱚᱲᱦᱟᱜᱩᱲᱟᱹ ᱥᱮᱱ ᱠᱷᱚᱱ, ᱚᱱᱛᱮ ᱠᱷᱚᱱ ᱦᱤᱡᱩᱜ ᱠᱟᱱ ᱛᱟᱦᱮᱱ᱾ ᱟᱨ ᱪᱮᱫ ᱞᱮᱠᱟᱨᱮ ᱱᱚᱣᱟ ᱱᱚᱰᱮ ᱵᱨᱤᱡᱽ ᱫᱮᱡᱚᱜ ᱠᱟᱱ ᱛᱟᱦᱮᱱ ᱪᱮᱛᱟᱱ, ᱛᱚ ᱪᱮᱛᱟᱱ ᱵᱟᱝ ᱫᱮᱡ ᱠᱟᱛᱮ ᱟᱡ ᱫᱚ ᱯᱩᱨᱟᱹ ᱮᱠᱫᱚᱢ ᱱᱚᱣᱟ ᱡᱟᱦᱟᱸ ᱞᱮᱠᱟ ᱱᱚᱣᱟ ᱜᱮᱴ ᱛᱟᱦᱮᱸ ᱠᱟᱱᱟ, ᱜᱮᱴ ᱯᱩᱨᱟᱹ ᱴᱚᱠᱠᱚᱨ ᱠᱟᱛᱮ ᱯᱩᱨᱟᱹ ᱞᱟᱦᱟ ᱥᱮᱱ ᱪᱟᱞᱟᱣ ᱠᱟᱱᱟ᱾ ᱛᱚ ᱴᱷᱤᱠ ᱜᱮᱭᱟ, ᱞᱟᱦᱟ ᱥᱮᱱᱟᱜ ᱵᱚᱱ ᱧᱮᱞ ᱫᱟᱲᱮᱭᱟᱜ, ᱠᱚᱱᱰᱤᱥᱚᱱ ᱵᱚᱱ ᱧᱮᱞ ᱫᱟᱲᱮᱭᱟᱜ ᱠᱟᱱᱟ ᱪᱮᱫ ᱪᱮᱠᱟ ᱠᱟᱱᱟ᱾ ᱟᱨ ᱱᱚᱣᱟ ᱨᱮ ᱰᱨᱟᱭᱵᱷᱟᱨ ᱡᱟᱦᱟᱸ ᱪᱟᱞᱚᱠ ᱛᱟᱦᱮᱸ ᱠᱟᱱᱟ ᱟᱨ ᱚᱱᱟ ᱨᱤᱱᱤᱡ ᱪᱮᱫ ᱠᱚ ᱢᱮᱛᱟᱭᱟ, ᱦᱮᱞᱯᱟᱨ, ᱛᱚ ᱩᱱᱠᱤᱱ ᱢᱟ ᱵᱟᱹᱪᱩᱜ ᱠᱤᱱᱟ ᱱᱤᱛᱚᱜ ᱯᱷᱤᱞᱦᱟᱞ᱾ ᱛᱚ ᱱᱚᱣᱟ ᱮᱠᱥᱤᱰᱮᱱᱴ ᱟᱹᱰᱤ ᱵᱷᱚᱭᱟᱱᱚᱠ ᱦᱩᱭ ᱠᱟᱱᱟ᱾ ᱧᱮᱞ ᱫᱟᱲᱮᱭᱟᱜ ᱠᱟᱱᱟ ᱯᱩᱨᱟᱹ ᱞᱟᱦᱟ ᱨᱮᱱᱟᱜ ᱚᱱᱟ ᱵᱚᱦᱚᱜ ᱡᱟᱦᱟᱸ ᱢᱮᱱᱟᱜᱼᱟ, ᱚᱱᱟ ᱵᱚᱦᱚᱜ ᱴᱳᱴᱟᱞᱤ ᱪᱮᱫ ᱦᱚᱸ ᱵᱟᱹᱪᱩᱜ ᱟᱹᱱᱤᱡ᱾ ᱟᱨ ᱱᱚᱛᱮ ᱱᱚᱜᱼᱚᱭ ᱪᱟᱠᱟ ᱦᱟᱱᱛᱮ ᱦᱟᱱᱟ ᱯᱟᱥᱴᱟ ᱫᱚ ᱯᱩᱨᱟᱹ ᱚᱪᱚᱜ ᱩᱛᱟᱹᱨ ᱟᱠᱟᱱᱟ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱱᱚᱣᱟ ᱨᱮᱱ ᱡᱟᱦᱟᱸ ᱰᱨᱟᱭᱵᱷᱟᱨ ᱠᱤᱱ ᱛᱟᱦᱮᱸ ᱠᱟᱱᱟ ᱟᱨ ᱵᱟᱝ ᱦᱮᱞᱯᱟᱨ ᱠᱤᱱ ᱛᱟᱦᱮᱸ ᱠᱟᱱᱟ, ᱠᱷᱟᱞᱟᱥᱤ ᱠᱤᱱ ᱛᱟᱦᱮᱸ ᱠᱟᱱᱟ, ᱛᱚ ᱩᱱᱠᱤᱱᱟᱜ ᱫᱚ ᱦᱟᱸᱜ ᱨᱤᱯᱳᱨᱴ ᱵᱟᱝ ᱟᱸᱡᱚᱢ ᱟᱠᱟᱱᱟ, ᱪᱮᱫᱟᱜ ᱥᱮ ᱱᱤᱛᱚᱜ ᱢᱟ ᱱᱚᱜᱼᱚᱭ ᱛᱚ ᱚᱠᱚᱭ ᱦᱚᱸ ᱪᱤᱞᱤ ᱦᱚᱸ ᱵᱟᱹᱪᱩᱜ ᱠᱚᱣᱟ ᱱᱚᱰᱮ, ᱯᱨᱚᱥᱟᱥᱚᱱ ᱦᱚᱸ ᱯᱟᱞᱮ ᱵᱟᱠᱚ ᱥᱮᱴᱮᱨ ᱟᱠᱟᱱᱟ᱾ ᱛᱚ ᱴᱷᱤᱠ ᱜᱮᱭᱟ, ᱟᱯᱮ ᱞᱟᱦᱟ ᱥᱮᱱ ᱵᱚᱱ ᱧᱮᱞ ᱞᱮᱜᱮ, ᱡᱩᱫᱤ ᱰᱨᱟᱭᱵᱷᱟᱨ ᱡᱩᱫᱤ ᱢᱮᱱᱟᱭ ᱠᱷᱟᱱ ᱱᱤᱦᱟᱹᱛ ᱩᱱᱤ ᱥᱟᱞᱟᱜ ᱠᱩᱞᱤ ᱠᱩᱯᱞᱤ ᱵᱚᱱ ᱫᱚᱦᱚᱭ ᱜᱮᱭᱟ᱾ ᱛᱚ ᱴᱷᱤᱠ᱾ ᱛᱚ ᱠᱩᱞᱤ ᱵᱟᱲᱟ ᱠᱟᱛᱮ ᱠᱷᱚᱵᱚᱨ ᱵᱟᱲᱟᱭᱮᱱᱟ ᱡᱮ ᱰᱨᱟᱭᱵᱷᱟᱨ ᱟᱨ ᱦᱮᱞᱯᱟᱨ ᱫᱚ ᱦᱟᱥᱯᱟᱛᱟᱞ ᱠᱚ ᱤᱫᱤ ᱠᱟᱜ ᱠᱤᱱᱟ, ᱡᱟᱹᱥᱛᱤ ᱫᱚ ᱵᱟᱹᱠᱤᱱ ᱵᱟᱡᱟᱣ ᱠᱟᱱᱟ, ᱱᱟᱥᱮ ᱱᱟᱥᱮ ᱠᱤᱱ ᱵᱟᱡᱟᱣ ᱠᱟᱱᱟ ᱟᱨ ᱵᱟᱹᱠᱤᱱ ᱜᱚᱡ ᱟᱠᱟᱱᱟ᱾ ᱵᱟᱠᱷᱟᱱ ᱠᱚᱢᱮᱱᱴ ᱨᱮᱯᱮ ᱞᱟᱹᱭᱟ ᱦᱟᱸᱜ, ᱰᱨᱟᱭᱵᱷᱟᱨ ᱟᱨ ᱦᱮᱞᱯᱟᱨ ᱫᱚᱠᱤᱱ ᱜᱚᱡ ᱮᱱᱟ ᱠᱤᱱ ᱥᱮ ᱵᱟᱧᱪᱟᱣ ᱮᱱᱟ ᱠᱤᱱ? ᱵᱟᱥ, ᱵᱟᱧᱪᱟᱣ ᱜᱮ ᱢᱮᱱᱟᱜ ᱠᱤᱱᱟ᱾ ᱛᱚ ᱵᱟᱥ, ᱛᱮᱦᱮᱧᱟᱜ ᱱᱚᱣᱟ ᱜᱮ ᱢᱤᱫᱴᱟᱝ ᱵᱷᱚᱲᱟᱜᱩᱲᱟᱹ ᱥᱮᱱᱚᱜ ᱥᱮᱱᱚᱜ ᱛᱮ ᱜᱷᱚᱴᱚᱱᱟᱧ ᱧᱮᱞ ᱠᱮᱫ ᱛᱮ ᱱᱚᱣᱟ ᱵᱷᱤᱰᱤᱭᱳᱧ ᱵᱮᱱᱟᱣ ᱠᱮᱜᱼᱟ᱾ ᱟᱨ ᱵᱟᱝᱠᱷᱟᱱ ᱠᱤᱪᱷᱩ ᱜᱟᱱ ᱠᱚᱢᱮᱱᱴ ᱨᱮᱯᱮ ᱞᱟᱹᱭᱟ ᱡᱮ ᱪᱷᱟᱠᱩᱱᱟᱛᱷ ᱵᱟᱹᱵᱩ ᱥᱮ ᱵᱨᱳ ᱥᱮ ᱫᱟᱫᱟ, ᱱᱚᱣᱟ ᱫᱚ ᱪᱮᱫ ᱵᱷᱤᱰᱤᱭᱳᱢ ᱫᱮᱠᱷᱟᱣ ᱟᱞᱮ ᱠᱟᱱᱟ? ᱟᱢᱟᱜ ᱠᱚᱢᱮᱰᱤ ᱮᱱᱴᱟᱨᱴᱮᱱᱢᱮᱱᱴ ᱵᱞᱚᱜ ᱯᱟᱨᱴᱤ ᱠᱟᱱᱟ, ᱱᱚᱣᱟ ᱫᱚ ᱪᱮᱫ ᱮᱢ ᱫᱮᱠᱷᱟᱣ ᱟᱞᱮ ᱠᱟᱱᱟ? ᱛᱚ ᱵᱟᱥ, ᱱᱚᱣᱟ ᱫᱚ ᱢᱤᱫᱴᱟᱝ ᱡᱤᱱᱫᱮᱜᱤ ᱨᱮᱱᱟᱜ ᱥᱚᱯᱷᱚᱨ ᱠᱟᱱᱟ᱾ ᱛᱚ ᱵᱟᱥ, ᱡᱟᱦᱟᱸᱭ ᱠᱚ ᱵᱟᱯᱮ ᱠᱩᱥᱤᱭᱟᱜᱼᱟ ᱛᱚ ᱥᱚᱨᱤ, ᱤᱠᱟᱹᱧ ᱠᱷᱚᱡᱚᱜ ᱠᱟᱱᱟ᱾ ᱛᱚ ᱴᱷᱤᱠ ᱜᱮᱭᱟ, ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱛᱚ ᱛᱮᱦᱮᱧ ᱫᱚ ᱱᱤᱝᱠᱟᱹ ᱜᱮ, ᱟᱨ ᱪᱮᱱᱮᱞ ᱯᱮ ᱱᱟᱣᱟ ᱪᱮᱱᱮᱞ ᱥᱟᱵᱥᱠᱨᱟᱭᱤᱵ ᱯᱟᱞᱮ ᱯᱮ ᱧᱟ᱾ ᱛᱚ ᱥᱟᱱᱟᱢ ᱠᱚ ᱢᱩᱪᱟᱹᱫ ᱡᱚᱦᱟᱨ᱾